ᱟᱪᱪᱷᱟ, ᱢᱟᱱᱚᱛᱟᱱ ᱦᱟᱸᱥᱫᱟ ᱜᱚᱢᱠᱮ, ᱟᱨᱦᱚᱸᱧ ᱢᱮᱱᱮᱫᱼᱟ ᱡᱮ ᱟᱵᱚ ᱱᱚᱜᱼᱚᱭ ᱟᱪᱟᱨ ᱵᱤᱪᱟᱹᱨ ᱦᱩᱭᱩᱜ ᱠᱟᱱ ᱫᱚ, ᱡᱟᱦᱟᱸᱭ ᱫᱚᱥᱮᱜᱼᱟᱭ, ᱵᱤᱥᱮᱜᱼᱟᱭ, ᱩᱱᱤ ᱱᱚᱝᱠᱟ ᱦᱚᱸ ᱦᱩᱭᱩᱜ ᱠᱟᱱᱟ ᱡᱮ ᱢᱤᱫ ᱛᱚᱨᱯᱷᱟ ᱵᱤᱪᱟᱹᱨ ᱠᱟᱛᱮ ᱢᱤᱫ ᱦᱚᱲ ᱫᱚᱠᱚ ᱮᱠᱟ ᱜᱷᱩᱨᱭᱟᱹ ᱜᱚᱫ ᱠᱟᱭ ᱠᱟᱱᱟ᱾ ᱠᱷᱟᱱ ᱱᱚᱣᱟ ᱨᱮᱦᱚᱸ ᱠᱤ ᱱᱚᱣᱟ ᱡᱤᱱᱤᱥ ᱥᱮ ᱚᱱᱠᱟᱱᱟᱜ ᱢᱮᱱᱟᱜᱼᱟ ᱡᱮ ᱩᱱᱤ ᱠᱚ ᱮᱠᱟ ᱜᱷᱩᱨᱭᱟᱹ ᱫᱟᱲᱮᱭᱟᱭᱟ? ᱵᱤᱞᱠᱩᱞ, ᱵᱤᱞᱠᱩᱞ ᱵᱟᱹᱱᱩᱜ ᱟᱱᱟᱝ᱾ ᱟᱫᱚ ᱟᱹᱞᱤᱧᱟᱜ ᱵᱟᱲᱟᱭ ᱛᱮᱢᱟ ᱱᱟᱦᱟᱜ ᱱᱚᱣᱟ ᱵᱟᱹᱱᱩᱜ ᱟᱱᱟᱝ, ᱞᱮᱠᱤᱱ ᱟᱵᱚ ᱱᱚᱣᱟ ᱡᱤᱱᱤᱥ ᱠᱚ ᱵᱟᱠᱚ ᱢᱮᱱᱟ, ᱠᱟᱹᱱᱩᱱ ᱨᱮ ᱮᱢᱮᱱᱰᱢᱮᱱᱴ ᱦᱤᱡᱩᱜ ᱠᱟᱱᱟ, ᱥᱚᱝᱵᱤᱫᱷᱟᱱ ᱨᱮ ᱮᱢᱮᱱᱰᱢᱮᱱᱴ ᱦᱩᱭᱩᱜ ᱠᱟᱱᱟ᱾ ᱟᱫᱚ ᱟᱵᱚ ᱥᱚᱢᱟᱡᱽ ᱨᱮ ᱦᱚᱸ ᱱᱚᱣᱟ ᱮᱢᱮᱱᱰᱢᱮᱱᱴ ᱠᱚ ᱦᱩᱭ ᱟᱠᱟᱱᱟ ᱟᱨ ᱦᱩᱭᱩᱜ ᱫᱚᱨᱠᱟᱨ ᱠᱟᱱᱟ, ᱵᱟᱭ ᱦᱩᱭ ᱟᱠᱟᱱ ᱠᱷᱟᱱ᱾ ᱟᱨ ᱱᱚᱜᱼᱚᱭ ᱪᱟᱞᱟᱣᱮᱱ ᱥᱮᱢᱤᱱᱟᱨ ᱨᱮᱦᱚᱸ ᱪᱟᱨᱪᱟ ᱦᱩᱭ ᱟᱠᱟᱱᱟ ᱡᱮ ᱱᱤᱛᱚᱜ ᱮᱠᱞᱟ ᱢᱟᱹᱡᱷᱤ ᱛᱮ ᱡᱟᱦᱟᱸᱭ ᱜᱮ ᱢᱤᱫ ᱪᱟᱨᱮᱡ ᱵᱟᱭ ᱥᱟᱦᱟ ᱫᱟᱲᱮᱭᱟᱭᱟ, ᱱᱚᱣᱟᱛᱮ ᱵᱟᱹᱲᱤᱡᱚᱜ ᱠᱟᱱᱟ ᱟᱨ ᱵᱟᱹᱲᱤᱡ ᱢᱮᱥᱮᱡᱽ ᱪᱟᱞᱟᱜ ᱠᱟᱱᱟ᱾ ᱡᱟᱦᱟᱸᱭ ᱜᱮ ᱢᱤᱫᱴᱤᱡ ᱯᱟᱨᱥᱚᱱᱟᱞ ᱡᱟᱦᱟᱸᱭ ᱜᱮ ᱵᱟᱢ ᱯᱚᱴᱟᱜ ᱠᱟᱱᱟ, ᱚᱱᱟ ᱦᱚᱸᱢ ᱮᱠᱟ ᱜᱷᱩᱨᱭᱟᱹ ᱜᱚᱫᱮ ᱠᱟᱱᱟ, ᱱᱚᱣᱟ ᱠᱚ ᱵᱟᱭ ᱪᱟᱞᱟᱜᱼᱟ᱾ ᱱᱚᱣᱟ ᱠᱚᱫᱚ ᱟᱵᱚ ᱮᱢᱮᱱᱰᱢᱮᱱᱴ ᱠᱟᱛᱮ ᱱᱚᱣᱟ ᱠᱚ ᱥᱩᱫᱷᱟᱹᱨ ᱫᱚᱨᱠᱟᱨ ᱠᱟᱱᱟ᱾ ᱟᱨ ᱡᱩᱫᱤ ᱵᱟᱵᱚᱱ ᱥᱩᱫᱷᱟᱹᱨᱟ, ᱤᱱᱟᱹᱠᱷᱟᱱ ᱪᱮᱫ ᱵᱚᱱ ᱥᱤᱠᱷᱱᱟᱹᱛᱚᱜ ᱠᱟᱱᱟ? ᱟᱹᱞᱤᱧᱟᱜ ᱫᱚ ᱱᱚᱣᱟ᱾ ᱟᱪᱪᱷᱟ, ᱟᱨ ᱱᱚᱜᱼᱚᱭ ᱡᱮ ᱵᱟᱨᱭᱟ ᱯᱮᱭᱟ ᱵᱚᱱ ᱢᱟᱹᱡᱷᱤᱜ ᱠᱟᱱᱟ, ᱚᱸᱰᱮ ᱫᱚ ᱚᱠᱟ ᱞᱮᱠᱟ ᱦᱩᱭᱩᱜᱼᱟ? ᱢᱤᱫᱴᱟᱝ ᱟᱹᱛᱩ ᱨᱮᱜᱮ ᱵᱟᱨᱭᱟ ᱯᱮᱭᱟ ᱢᱟᱹᱡᱷᱤ ᱢᱮᱱᱟᱜ ᱠᱚᱣᱟ, ᱮᱱᱠᱷᱟᱱ ᱩᱱᱠᱩ ᱫᱚ ᱪᱮᱫ ᱠᱚ ᱪᱤᱠᱟᱹᱭᱟ? ᱱᱚᱣᱟ ᱯᱮᱥᱟ ᱮᱠᱴ ᱡᱩᱫᱤ ᱞᱟᱹᱜᱩᱜᱼᱟ? ᱯᱮᱥᱟ ᱮᱠᱴ ᱡᱩᱫᱤ ᱞᱟᱹᱜᱩ ᱟᱠᱟᱱ ᱠᱷᱟᱱ, ᱡᱟᱦᱟᱸᱭ ᱯᱟᱨᱚᱢᱯᱚᱨᱤᱠ ᱢᱮᱱᱟᱭᱟ ᱱᱟᱦᱟᱜ, ᱢᱩᱲᱩ ᱢᱮᱱᱟᱭᱟ, ᱢᱩᱲ, ᱩᱱᱤᱭᱟᱜ ᱜᱮ ᱱᱟᱦᱟᱜ ᱪᱟᱞᱟᱜᱼᱟ᱾ ᱞᱮᱠᱤᱱ ᱱᱚᱰᱮ ᱟᱵᱚ ᱱᱚᱣᱟ ᱡᱤᱱᱤᱥ ᱵᱟᱵᱚᱱ ᱥᱩᱫᱷᱟᱹᱨᱮᱜᱼᱟ ᱡᱮ ᱛᱮᱦᱮᱧ ᱵᱟᱨᱭᱟ ᱡᱮ ᱯᱮᱭᱟ ᱢᱮᱱᱟᱜ ᱠᱚᱣᱟ, ᱱᱚᱣᱟ ᱪᱤᱠᱟ ᱵᱚᱱ ᱢᱤᱫᱟ? ᱟᱹᱵᱤᱱ ᱱᱤᱛᱚᱜ ᱦᱟᱹᱨᱤᱡ ᱦᱚᱸ ᱞᱟᱹᱭ ᱟᱹᱵᱤᱱ ᱠᱟᱱᱟᱞᱤᱧ, ᱚᱱᱟ ᱰᱷᱩᱞᱢᱩᱞ ᱠᱷᱟᱹᱛᱤᱨ ᱛᱮ ᱟᱹᱰᱤᱜᱟᱱ ᱟᱹᱛᱩ ᱨᱮ ᱵᱟᱨᱭᱟ ᱯᱮᱭᱟ ᱢᱟᱹᱡᱷᱤ ᱠᱚ ᱢᱮᱱᱟᱜ ᱠᱚᱣᱟ᱾ ᱪᱤᱠᱟ ᱵᱚᱱ ᱢᱤᱫᱟ? ᱱᱤᱛᱚᱜ ᱦᱟᱹᱨᱤᱡ ᱵᱟᱠᱚ ᱯᱟᱦᱟᱞᱮᱜᱼᱟ᱾ ᱪᱮᱫᱟᱜ ᱥᱮ ᱯᱟᱦᱟᱞ ᱠᱷᱟᱱ ᱩᱱᱤ ᱢᱟᱨᱮ ᱢᱟᱹᱡᱷᱤ ᱡᱟᱦᱟᱸᱭ ᱱᱟᱦᱟᱜ ᱢᱮᱱᱟᱭᱟ, ᱢᱩᱲ ᱢᱟᱹᱡᱷᱤ ᱱᱟᱦᱟᱜ, ᱩᱱᱤ ᱢᱮᱱᱟ, "ᱤᱧᱟᱹᱜ ᱯᱟᱣᱟᱨ ᱯᱟᱪᱮᱱ ᱜᱷᱟᱴᱟ", ᱵᱚᱛᱚᱨ᱾ ᱢᱤᱫᱴᱤᱡ ᱵᱚᱛᱚᱨ ᱢᱮᱱᱟᱜ ᱛᱟᱠᱚᱣᱟ ᱡᱮ ᱯᱷᱟᱞᱱᱟ ᱛᱮᱠᱚ ᱢᱮᱥᱟ ᱞᱮᱠᱚ ᱠᱷᱟᱱ ᱯᱟᱪᱮᱫ ᱤᱧ ᱠᱚ ᱚᱨᱤᱧᱟ, ᱯᱟᱪᱮᱫ ᱤᱧᱟᱹᱜ ᱟᱫᱮᱥ ᱵᱟᱠᱚ ᱟᱸᱡᱚᱢᱟ, ᱯᱟᱪᱮᱫ ᱤᱧᱟᱹᱜ ᱦᱤᱥᱟᱹᱵ ᱠᱤᱛᱟᱹᱵ ᱠᱚ ᱥᱟᱵᱤᱧᱟ᱾ ᱮᱭ ᱥᱚᱵ ᱵᱟᱲᱮ ᱟᱹᱰᱤ ᱜᱟᱱ ᱡᱤᱱᱤᱥ ᱱᱚᱣᱟ ᱩᱠᱩ ᱢᱮᱱᱟᱜᱼᱟ, ᱟᱨ ᱱᱚᱣᱟ ᱩᱠᱩ ᱠᱷᱟᱹᱛᱤᱨ ᱛᱮ ᱚᱱᱟ ᱟᱹᱛᱩ ᱨᱮ ᱦᱟᱹᱴᱤᱧ ᱦᱟᱹᱯᱟᱹᱴᱤᱧ ᱦᱩᱭᱩᱜ ᱠᱟᱱᱟ ᱟᱨ ᱢᱟᱹᱡᱷᱤ ᱠᱚᱠᱚ ᱵᱮᱱᱟᱜ ᱠᱟᱱᱟ᱾ ᱱᱚᱰᱮ ᱮᱴᱠᱮᱴᱚᱬᱮ ᱥᱤᱨᱡᱟᱹᱣ ᱞᱮᱠᱟ ᱵᱩᱡᱷᱟᱹᱜ ᱠᱟᱱᱟ᱾ ᱮᱴᱠᱮᱴᱚᱬᱮ ᱢᱟ ᱱᱟᱦᱟᱜ ᱦᱩᱭᱩᱜ ᱜᱮᱭᱟ, ᱱᱮᱭᱟᱣ ᱛᱟᱯᱟᱢ ᱟᱹᱰᱤ ᱡᱳᱨ ᱱᱟᱦᱟᱜ ᱠᱟᱹᱯᱷᱟᱹᱨᱤᱭᱟᱹ ᱠᱚ ᱦᱩᱭᱩᱜᱼᱟ ᱟᱹᱛᱩ ᱴᱚᱞᱟ ᱠᱚᱨᱮ, ᱡᱟᱦᱟᱸ ᱠᱚᱨᱮ ᱵᱟᱨᱭᱟ ᱯᱮᱭᱟ ᱢᱟᱹᱡᱷᱤ ᱢᱮᱱᱟᱜ ᱠᱚᱣᱟ, ᱦᱟᱹᱱᱤ ᱢᱮᱱᱟᱭ ᱤᱧ ᱜᱮ ᱢᱟᱹᱡᱷᱤ ᱠᱟᱹᱱᱟᱹᱧ, ᱦᱟᱹᱱᱤ ᱢᱮᱱᱟᱭ ᱤᱧ ᱜᱮ ᱢᱟᱹᱡᱷᱤ ᱠᱟᱹᱱᱟᱹᱧ᱾ ᱮᱱᱠᱷᱟᱱ ᱱᱚᱜᱼᱚ ᱱᱚᱣᱟ ᱠᱚ ᱥᱟᱞᱟ ᱜᱚᱴᱟ ᱞᱟᱹᱜᱤᱫ ᱟᱵᱚ ᱪᱮᱫ ᱪᱤᱠᱟ ᱦᱩᱭᱩᱜᱼᱟ? ᱱᱚᱣᱟ ᱫᱚ ᱱᱟᱦᱟᱜ ᱰᱷᱮᱨ ᱵᱤᱵᱟᱫ ᱫᱚ ᱵᱟᱭ ᱦᱩᱭᱩᱜ ᱠᱟᱱᱟ, ᱪᱮᱫᱟᱜ ᱥᱮ ᱱᱚᱣᱟ ᱜᱚᱵᱷᱚᱨᱱᱢᱮᱱᱴ ᱨᱮᱠᱚᱨᱰ ᱨᱮ ᱚᱱᱟ ᱫᱚ ᱢᱮᱱᱟᱜᱼᱟ᱾ ᱚᱱᱟ ᱨᱮᱱᱟᱜ ᱫᱚ ᱢᱟᱢᱞᱟ ᱠᱚᱫᱚ ᱵᱟᱝ ᱠᱟᱱᱟ᱾ ᱱᱚᱰᱮ ᱛᱮᱦᱮᱧ ᱡᱟᱦᱟᱸ ᱜᱮ ᱵᱟᱨᱭᱟ ᱯᱮᱭᱟ ᱠᱚ ᱢᱟᱹᱡᱷᱤ ᱟᱠᱟᱱᱟ, ᱱᱚᱣᱟ ᱫᱚ ᱱᱤᱡᱮᱨᱟᱜ ᱠᱟᱹᱢᱤ ᱪᱟᱞᱟᱣ ᱞᱟᱹᱜᱤᱫ ᱠᱚ ᱢᱟᱹᱡᱷᱤ ᱟᱠᱟᱱᱟ᱾ ᱪᱮᱫᱟᱜ ᱥᱮ ᱵᱟᱭᱠᱚᱞᱯᱤᱠ ᱨᱩᱯ ᱢᱟ ᱫᱚᱨᱠᱟᱨ ᱛᱚ᱾ ᱟᱵᱚ ᱢᱟ ᱱᱚᱰᱮ ᱱᱚᱝᱠᱟ ᱟᱠᱟᱱᱟ, ᱛᱮᱦᱮᱧ ᱟᱵᱚ ᱡᱟᱦᱟᱸ ᱜᱮ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ, ᱦᱳᱭ ᱱᱟᱦᱟᱜ, ᱟᱵᱚ ᱡᱮ ᱡᱷᱟᱲᱠᱷᱚᱸᱰ ᱨᱮᱱ ᱫᱚ ᱱᱟᱦᱟᱜ ᱫᱷᱟᱲ ᱫᱤᱥᱚᱢ, ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ, ᱱᱚᱣᱟ ᱛᱮᱦᱮᱧ ᱠᱚᱝᱠᱨᱤᱴ ᱵᱟᱝ ᱵᱤᱪᱟᱹᱨᱚᱜ ᱠᱟᱱᱟ᱾ ᱠᱚᱝᱠᱨᱤᱴᱞᱤ, ᱢᱟᱱᱮ ᱯᱚᱡᱤᱴᱤᱵᱷ ᱣᱮ ᱨᱮ ᱵᱟᱝ ᱵᱤᱪᱟᱹᱨᱚᱜ ᱠᱟᱱᱟ᱾ ᱡᱟᱦᱟᱸ ᱚᱠᱟ ᱚᱠᱟ ᱟᱹᱛᱩ ᱠᱚᱨᱮ ᱵᱟᱨᱭᱟ ᱯᱮᱭᱟ ᱠᱚ ᱢᱟᱹᱡᱷᱤ ᱟᱠᱟᱱᱟ, ᱪᱮᱫ ᱠᱟᱨᱚᱱ ᱛᱮᱠᱚ ᱢᱟᱹᱡᱷᱤᱜ ᱠᱟᱱᱟ, ᱫᱮᱵᱚᱱ ᱥᱚᱡᱷᱮᱭᱟ᱾ ᱥᱚᱡᱷᱮᱜᱟᱜ ᱠᱟᱱᱟ ᱪᱮ ᱵᱟᱭ ᱥᱚᱡᱷᱮᱜᱟᱜ ᱠᱟᱱᱟ? ᱟᱹᱞᱤᱧ ᱢᱟᱞᱤᱧ ᱵᱟᱲᱟᱭᱟ ᱚᱠᱟ ᱦᱚᱸ ᱚᱱᱠᱟᱱ ᱥᱚᱢᱚᱥᱭᱟ ᱵᱟᱝ ᱠᱟᱱᱟ ᱡᱮ ᱵᱟᱠᱚ ᱥᱚᱡᱷᱮᱭᱟ, ᱥᱚᱡᱷᱮ ᱜᱮᱭᱟ ᱠᱚ᱾ ᱱᱤᱦᱟᱹᱛ ᱥᱚᱡᱷᱮᱜᱼᱟ, ᱦᱮᱸ᱾ ᱞᱮᱠᱤᱱ ᱚᱱᱟ ᱥᱚᱡᱷᱮ ᱞᱟᱹᱜᱤᱫ, ᱢᱤᱫ ᱞᱟᱹᱜᱤᱫ ᱡᱟᱦᱟᱸᱭ ᱵᱟᱝ ᱡᱟᱦᱟᱸᱭ ᱯᱟᱦᱟᱞ ᱦᱩᱭᱩᱜᱼᱟ ᱛᱚ, ᱯᱟᱦᱟᱞ ᱜᱮ ᱵᱟᱭ ᱦᱩᱭᱩᱜ ᱠᱟᱱᱟ᱾ ᱤᱱᱟᱹ ᱠᱷᱟᱱ ᱫᱚ ᱟᱹᱵᱤᱱ ᱪᱤᱠᱟᱹᱭᱟᱵᱤᱱ? ᱯᱟᱦᱟᱞ ᱜᱮ ᱡᱩᱫᱤ ᱵᱟᱭ ᱦᱩᱭᱩᱜᱼᱟ ᱢᱟᱦᱟᱞ ᱯᱟᱥᱴᱟ ᱥᱮᱫ ᱠᱷᱚᱱ, ᱤᱱᱟᱹ ᱠᱷᱟᱱ ᱫᱚ ᱱᱟ ᱯᱩᱲᱥᱤ ᱯᱷᱟᱭᱫᱟ ᱦᱩᱭᱩᱜ ᱠᱟᱱ, ᱱᱟ ᱟᱹᱛᱩ ᱨᱮᱱ ᱡᱟᱦᱟᱸᱭ ᱱᱚᱜᱼᱚᱭ ᱱᱟᱝ ᱢᱤᱫᱚᱜ ᱡᱟᱦᱟᱸᱭ ᱥᱟᱱᱟᱭᱟ, ᱩᱱᱤ ᱦᱚᱸ ᱵᱟᱭ ᱢᱤᱫ ᱫᱟᱲᱮᱭᱟᱜᱼᱟ᱾ ᱠᱷᱟᱱ ᱢᱟᱹᱡᱷᱤ ᱯᱟᱨᱜᱟᱱᱟ ᱢᱟᱦᱟᱞ ᱡᱟᱦᱟᱸ ᱢᱮᱱᱟᱜᱼᱟ ᱫᱷᱟᱲ ᱫᱤᱥᱚᱢ ᱨᱮ, ᱮᱱᱠᱷᱟᱱ ᱩᱱᱠᱩ ᱪᱮᱫ ᱪᱮᱠᱟ ᱦᱩᱭᱩᱜ ᱛᱟᱠᱚᱣᱟ ᱱᱤᱛᱚᱜ? ᱪᱮᱫ ᱞᱮᱠᱟᱨᱮ ᱱᱩᱠᱩ ᱠᱚ ᱢᱤᱫ ᱫᱟᱲᱮᱭᱟᱠᱚᱣᱟ? ᱟᱠᱚ ᱠᱚ ᱯᱟᱦᱟᱞ ᱞᱮᱠᱷᱟᱱ ᱫᱚ ᱦᱩᱭᱩᱜᱼᱟ, ᱮᱠᱫᱚᱢ ᱟᱹᱰᱤ ᱥᱚᱸᱜᱮ ᱦᱩᱭᱩᱜᱼᱟ᱾ ᱱᱚᱣᱟ ᱠᱚᱫᱚ ᱟᱹᱰᱤ ᱦᱩᱰᱤᱧ ᱦᱩᱰᱤᱧ ᱢᱟᱢᱞᱟ ᱠᱟᱱᱟ᱾ ᱟᱨ ᱦᱩᱰᱤᱧ ᱦᱩᱰᱤᱧ ᱢᱟᱢᱞᱟ ᱨᱮᱜᱮ ᱟᱹᱰᱤ ᱜᱟᱱ ᱟᱹᱛᱩ ᱨᱮ ᱡᱟᱦᱟᱸ ᱡᱮ ᱢᱤᱫᱴᱤᱡ ᱤᱜᱳ ᱵᱟᱠᱚ ᱢᱮᱱᱟ? ᱤᱜᱳ᱾ ᱢᱟᱱᱮ ᱚᱠᱚᱭ ᱦᱚᱸ ᱱᱟᱦᱟᱜ, ᱢᱟᱱᱮ ᱱᱚᱝᱠᱟᱭᱮᱱᱟ ᱛᱚ, ᱱᱤᱛᱚᱜ ᱡᱮᱛᱮ ᱟᱹᱛᱩ ᱨᱮᱜᱮ ᱱᱚᱣᱟ ᱧᱮᱞ ᱟᱠᱟᱱᱟ, ᱟᱹᱰᱤ ᱵᱮᱥᱤ ᱚᱞ ᱯᱟᱲᱦᱟᱣ ᱦᱚᱲ ᱠᱚᱫᱚ ᱵᱟᱠᱚ ᱠᱩᱥᱤᱭᱟᱠᱚᱣᱟ᱾ ᱮᱠᱫᱚᱢ, ᱮᱠᱫᱚᱢ, ᱮᱠᱫᱚᱢ᱾ ᱮᱠᱫᱚᱢ, ᱮᱠᱫᱚᱢ᱾ ᱦᱮᱸ ᱪᱮ ᱵᱟᱝ? ᱮᱠᱫᱚᱢ᱾ ᱵᱟᱠᱚ ᱠᱩᱥᱤᱭᱟᱠᱚᱣᱟ᱾ ᱟᱨ ᱢᱟᱱᱮ ᱚᱱᱟ ᱞᱟᱹᱜᱤᱫ ᱵᱟᱠᱚ ᱠᱩᱥᱤᱭᱟᱠᱚᱣᱟ, ᱱᱚᱝᱠᱟᱭᱮᱱᱟ ᱛᱚ᱾ ᱥᱟᱞᱠᱷᱟᱱ ᱢᱩᱨᱢᱩᱣᱟᱜ ᱠᱟᱛᱷᱟ ᱱᱚᱣᱟ ᱞᱤᱧ ᱨᱤᱯᱤᱴ ᱧᱚᱜᱟ, ᱠᱤᱪᱷᱩ ᱜᱟᱱ ᱠᱟᱛᱷᱟ ᱫᱚ ᱥᱟᱹᱨᱤᱭᱟᱜ ᱫᱚ ᱥᱟᱹᱨᱤ ᱜᱮ, ᱟᱹᱞᱤᱧ ᱢᱟᱱᱟᱣ ᱟᱹᱞᱤᱧ ᱥᱟᱞᱠᱷᱟᱱ ᱢᱩᱨᱢᱩᱣᱟᱜ ᱠᱟᱛᱷᱟ᱾ ᱡᱮ ᱟᱵᱚ ᱫᱚ ᱛᱮᱦᱮᱧ ᱡᱟᱦᱟᱸᱭ ᱜᱮ ᱠᱟᱹᱡ ᱮ ᱵᱟᱹᱲᱤᱡ ᱠᱮᱫ, ᱵᱟᱭ ᱵᱟᱹᱲᱤᱡ ᱠᱮᱫ, ᱢᱟᱲᱟᱝ ᱵᱟᱠᱚ ᱢᱮᱱᱟ ᱱᱚᱰᱮ ᱟᱹᱵᱤᱱ ᱯᱷᱤᱥ ᱠᱟᱴᱟᱣ ᱵᱤᱱ, ᱛᱚᱵᱮ ᱵᱤᱪᱟᱹᱨᱚᱜᱼᱟ, ᱦᱮᱸ ᱪᱮ? ᱯᱟᱨᱴᱤᱠᱩᱞᱟᱨ ᱫᱚ ᱱᱟᱜ ᱵᱟᱹᱞᱤᱧ ᱧᱩᱛᱩᱢᱮᱜᱼᱟ ᱚᱠᱟ ᱟᱹᱛᱩ, ᱵᱟᱝᱠᱷᱟᱱ ᱚᱸᱰᱮᱱᱤᱡ ᱢᱟᱹᱡᱷᱤ ᱦᱚᱸ ᱱᱟᱜ ᱞᱟᱡᱟᱜᱼᱟᱭ, ᱦᱮᱸ ᱪᱮ? ᱢᱟᱱᱮ ᱵᱟᱱᱟ ᱦᱚᱲ ᱡᱟᱦᱟᱸᱭ ᱫᱚᱥ ᱟᱠᱟᱫ ᱪᱮ 20 ᱟᱠᱟᱫ, ᱟᱹᱣᱨᱤ ᱛᱩᱞᱟᱹ ᱯᱟᱹᱭᱞᱟᱹᱭᱟᱵᱮᱱ, ᱞᱮᱠᱤᱱ ᱢᱟᱲᱟᱝ 210 ᱴᱟᱠᱟ ᱡᱚᱢᱟ ᱞᱮᱢ᱾ ᱦᱮᱸ, ᱦᱮᱸ, ᱤᱱᱟᱹᱠᱷᱟᱱ 210 ᱴᱟᱠᱟ ᱠᱟᱛᱮ ᱡᱚᱢᱟ ᱞᱮᱠᱤᱱ ᱵᱟᱱᱟ ᱦᱚᱲ, ᱛᱚᱵᱮ ᱱᱟᱦᱟᱜ ᱮᱯᱞᱤᱠᱮᱥᱚᱱ, ᱛᱚᱵᱮ ᱵᱤᱪᱟᱹᱨᱚᱜᱼᱟ ᱛᱟᱹᱠᱤᱱ ᱟᱠᱷᱲᱟ ᱨᱮ᱾ ᱮᱠᱫᱚᱢ, ᱟᱪᱪᱷᱟ, ᱦᱮᱸ᱾ ᱡᱟᱦᱟᱸᱭ ᱫᱚᱥ ᱮ ᱧᱟᱢ ᱮᱱᱟ, ᱡᱟᱦᱟᱸᱭ ᱫᱚᱥ ᱮᱱᱟᱭ, ᱤᱱᱟᱹᱠᱷᱟᱱ ᱱᱟᱦᱟᱜ ᱩᱱᱤ ᱫᱚ ᱟᱨᱦᱚᱸᱢ ᱰᱟᱸᱰᱚᱢ ᱠᱮᱫᱮᱭᱟ, ᱦᱮᱸ ᱪᱮ? ᱩᱱᱤᱢ ᱰᱟᱸᱰᱚᱢ ᱠᱮᱫᱮᱭᱟ, ᱤᱱᱟᱹᱠᱷᱟᱱ ᱡᱮᱛᱮ ᱢᱮᱥᱟ ᱠᱟᱛᱮ ᱯᱮᱭᱟ ᱦᱩᱭ ᱮᱱᱟ᱾ ᱯᱮᱭᱟ ᱨᱮᱱᱟᱜ ᱫᱚ ᱛᱟᱭᱱᱚᱢ ᱫᱚ ᱪᱮᱫ ᱵᱚᱱ ᱪᱮᱠᱟᱭᱟ? ᱡᱮᱛᱮ ᱵᱚᱱ ᱡᱚᱢᱟ, ᱡᱮᱛᱮ ᱵᱚᱱ ᱡᱚᱢᱟ᱾ ᱟᱨᱦᱚᱸ ᱡᱚᱢ ᱠᱟᱛᱮ ᱫᱚ ᱮᱸᱜᱟᱛᱮ ᱟᱨᱦᱚᱸ ᱠᱚᱢ ᱵᱮᱥᱤ ᱟᱠᱟᱱᱟ, ᱟᱨᱦᱚᱸ ᱵᱚᱱ ᱱᱮᱭᱟ ᱮᱴᱟᱜ ᱥᱮᱫ ᱨᱮ, ᱟᱨᱦᱚᱸ ᱛᱟᱭᱱᱚᱢ ᱞᱟᱹᱞᱤᱥ ᱢᱮ, ᱟᱨᱦᱚᱸ ᱛᱟᱭᱱᱚᱢ ᱡᱚᱢᱟᱭ ᱢᱮ᱾ ᱟᱨᱦᱚᱸ ᱰᱟᱸᱰᱚᱢᱮ ᱢᱮ᱾ ᱢᱤᱫᱴᱤᱡ ᱟᱨᱦᱚᱸ ᱰᱟᱸᱰᱚᱢᱮ ᱢᱮ᱾ ᱟᱫᱚ ᱱᱚᱜᱼᱚ ᱱᱚᱣᱟ ᱡᱤᱱᱤᱥ ᱠᱚ ᱠᱚᱛᱚ ᱜᱟᱱ ᱢᱮᱱᱟᱜᱼᱟ ᱠᱷᱟᱨᱟᱯᱤ᱾ ᱟᱨ ᱟᱹᱞᱤᱧ ᱱᱚᱣᱟ ᱞᱤᱧ ᱧᱮᱞᱟ ᱛᱚ ᱟᱹᱰᱤ ᱜᱟᱱ ᱡᱤᱱᱤᱥ ᱰᱟᱭᱨᱮᱠᱴᱞᱤ᱾ ᱟᱫᱚ ᱟᱹᱞᱤᱧ ᱱᱚᱣᱟ ᱠᱚ ᱠᱟᱹᱡ ᱚᱱᱟ ᱞᱤᱧ ᱚᱯᱳᱡᱟ, ᱵᱷᱟᱹᱭ ᱱᱚᱣᱟ ᱠᱚᱫᱚ ᱱᱚᱝᱠᱟ ᱫᱚ ᱵᱟᱭ ᱪᱟᱞᱟᱜᱼᱟ, ᱚᱱᱟ ᱠᱚᱫᱚ ᱵᱟᱭ ᱡᱟᱱᱟ᱾ ᱦᱚᱲ ᱡᱟᱹᱱᱤ ᱦᱚᱲᱮᱫ ᱨᱟᱥᱮ ᱵᱮᱥᱨᱟᱭ ᱢᱮᱱ ᱞᱮᱠᱟ, ᱚᱱᱠᱟ ᱫᱚ ᱱᱤᱭᱚᱢ ᱵᱟᱭ ᱢᱮᱱᱟᱜᱼᱟ᱾ ᱥᱟᱱᱟᱢ ᱦᱚᱲ ᱞᱟᱹᱜᱤᱫ ᱵᱟᱨᱟᱵᱟᱨᱤ ᱨᱟᱭᱨᱤᱛ ᱦᱩᱭᱩᱜ ᱫᱚᱨᱠᱟᱨ ᱠᱟᱱᱟ᱾ ᱡᱟᱦᱟᱱᱟᱜ ᱜᱮ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ ᱨᱮ ᱡᱮᱛᱮ ᱦᱚᱲ ᱥᱚᱢᱟᱱ ᱜᱮ ᱪᱮ? ᱠᱤᱥᱟᱹᱬ ᱫᱚ ᱡᱟᱦᱟᱸᱭ ᱠᱤᱥᱟᱹᱬᱟᱭ ᱟᱨ ᱡᱟᱦᱟᱸᱭ ᱫᱟᱵᱟᱝᱟᱭ, ᱩᱱᱤ ᱫᱚ ᱵᱟᱢ ᱠᱚᱭᱮᱭᱟ᱾ ᱟᱨ ᱡᱟᱦᱟᱸᱭ ᱨᱮᱸᱜᱮᱡᱟᱭ, ᱩᱱᱤ ᱫᱚ ᱮᱠᱫᱚᱢ 10 ᱴᱩᱠᱩᱡ, 12 ᱴᱩᱠᱩᱡ ᱮᱭᱟ᱾ ᱱᱚᱣᱟ ᱦᱚᱸᱛᱚ ᱵᱟᱭ ᱴᱷᱤᱠᱟ᱾ ᱟᱫᱚ ᱱᱚᱣᱟ ᱠᱚ ᱠᱚᱛᱚ ᱜᱟᱱ ᱜᱟᱭᱤᱰᱞᱟᱭᱤᱱ ᱟᱵᱚ ᱢᱟᱦᱟᱞ ᱠᱷᱚᱱ ᱱᱚᱣᱟ ᱫᱚ ᱡᱟᱹᱨᱤ ᱫᱚᱨᱠᱟᱨ ᱠᱟᱱᱟ, ᱡᱮ ᱥᱟᱱᱟᱢ ᱟᱛᱳ ᱨᱮ ᱱᱤᱱᱟᱹᱜ ᱛᱮᱜᱮ ᱵᱚᱱ ᱠᱟᱹᱢᱤᱭᱟ, ᱩᱱᱤ ᱵᱚᱱ ᱩᱫᱽᱫᱷᱟᱨᱮᱭᱟ ᱪᱮ ᱵᱚᱱ ᱰᱩᱵᱩᱡᱮᱭᱟ᱾ ᱟᱵᱚ ᱩᱫᱽᱫᱷᱟᱨ ᱞᱟᱹᱜᱤᱫ ᱵᱚᱱ ᱠᱟᱹᱢᱤᱭᱟ ᱛᱚ᱾ ᱟᱵᱚ ᱡᱟᱦᱟᱸᱭ ᱜᱮ ᱥᱚᱢᱟᱡᱽ ᱨᱮ, ᱥᱟᱶᱛᱟ ᱨᱮ ᱛᱟᱦᱮᱱ ᱞᱟᱹᱜᱤᱫ ᱥᱟᱶ ᱥᱟᱶᱛᱮ ᱛᱟᱦᱮᱱ ᱜᱮ ᱥᱟᱶᱛᱟ ᱠᱚ ᱢᱮᱱᱮᱜᱼᱟ᱾ ᱤᱱᱟᱹ ᱥᱟᱶ ᱥᱟᱶᱛᱮ ᱛᱟᱦᱮᱱᱤᱡ ᱫᱚ ᱟᱫᱚ ᱪᱮᱫ ᱯᱚᱛᱟ ᱰᱩᱵᱩᱡ ᱛᱟᱨᱟᱭᱮᱭᱟ? ᱚᱱᱠᱟ ᱢᱟ ᱵᱟᱝᱟ᱾ ᱟᱫᱚ ᱟᱵᱚ ᱟᱹᱰᱤ ᱜᱟᱱ ᱡᱟᱦᱟᱸ ᱡᱟᱦᱟᱸ ᱟᱹᱛᱩ ᱠᱚᱨᱮ ᱫᱚ ᱱᱚᱝᱠᱟ ᱰᱤᱠᱴᱮᱴᱚᱨ ᱦᱚᱸ ᱪᱟᱞᱟᱜᱼᱟ, ᱤᱧ ᱡᱟᱦᱟᱸᱧ ᱢᱮᱱᱮᱜᱼᱟ, ᱟᱵᱚ ᱵᱚᱱ ᱢᱮᱱᱮᱜᱼᱟ, ᱪᱤᱠᱟ ᱵᱟᱭ ᱦᱩᱭᱩᱜᱼᱟ? ᱢᱟᱱᱮ ᱱᱚᱜᱼᱚ ᱱᱚᱝᱠᱟᱱᱟᱜ ᱢᱤᱫᱴᱮᱱ ᱞᱚᱡᱤᱠ ᱠᱚ ᱟᱹᱜᱩᱭᱟ, ᱪᱤᱠᱟ ᱵᱟᱭ ᱦᱩᱭᱩᱜᱼᱟ? ᱮᱢᱛᱮ ᱦᱩᱭᱩᱜᱼᱟ᱾ ᱟᱫᱚ ᱩᱱᱤ ᱡᱩᱫᱤ ᱚᱞ ᱯᱟᱲᱦᱟᱣ ᱦᱚᱲᱮ ᱚᱵᱡᱮᱠᱥᱚᱱ, ᱮ ᱵᱷᱟᱹᱭ, ᱦᱟᱸᱰᱮ ᱱᱩᱱᱟᱹᱜ ᱜᱮᱯᱮ ᱦᱟᱛᱟᱣ ᱞᱮᱫ ᱫᱚ ᱦᱟᱹᱱᱤ ᱴᱷᱮᱱ, ᱮᱱᱟ ᱦᱟᱹᱱᱤ ᱴᱷᱮᱡ ᱫᱚ ᱟᱯᱮ ᱢᱚᱬᱮ ᱴᱩᱠᱩᱡ ᱯᱮ ᱦᱟᱛᱟᱣᱟ, ᱤᱧ ᱠᱷᱟᱱ 10 ᱴᱩᱠᱩᱡ ᱯᱮ ᱠᱚᱭᱤᱧᱟ, ᱚᱱᱠᱟ ᱫᱚ ᱪᱮᱫᱟᱜ? ᱟᱫᱚ ᱩᱱᱤ ᱢᱮᱱᱟ, ᱟᱢ ᱱᱚᱣᱟ ᱨᱮᱫᱚ ᱰᱷᱮᱨ ᱵᱟᱢ ᱢᱮᱱ ᱫᱟᱲᱮᱭᱟᱜᱼᱟ᱾ ᱟᱞᱮ ᱩᱱᱤ ᱴᱷᱮᱱ ᱪᱮᱫᱟᱜ ᱞᱮ ᱦᱟᱛᱟᱣ ᱠᱮᱜᱼᱟ ᱱᱤᱱᱟᱹᱜ ᱟᱨ ᱱᱩᱭ ᱴᱷᱮᱱ ᱪᱮᱫᱟᱜ ᱱᱩᱱᱟᱹᱜ ᱞᱮ ᱦᱟᱛᱟᱣᱮᱜᱼᱟ, ᱱᱚᱣᱟ ᱟᱢ ᱢᱮᱱ ᱵᱟᱢ ᱫᱟᱲᱮᱭᱟᱜᱼᱟ᱾ ᱤᱱᱟᱹᱠᱷᱟᱱ ᱱᱚᱣᱟ ᱫᱚ ᱞᱚᱡᱤᱠ ᱫᱚ ᱵᱟᱝ ᱠᱟᱱᱟ᱾ ᱠᱟᱨᱚᱱ ᱞᱟᱹᱭ ᱦᱩᱭᱩᱜᱼᱟ ᱛᱚ, ᱡᱮ ᱟᱢ ᱢᱤᱫᱴᱤᱡ ᱩᱱᱤ ᱠᱤᱥᱟᱹᱬ ᱦᱚᱲ ᱟᱨ ᱟᱢᱤᱡ ᱥᱩᱨ ᱥᱩᱯᱩᱨ ᱦᱚᱲ, ᱩᱱᱤ ᱴᱷᱮᱱ ᱫᱚ ᱢᱚᱬᱮ ᱴᱩᱠᱩᱡ ᱟᱢ, ᱟᱨ ᱢᱤᱫ ᱦᱚᱲ ᱫᱚ ᱟᱢ ᱴᱷᱮᱱ ᱥᱟᱶ ᱵᱟᱭ ᱥᱩᱨ ᱥᱩᱯᱩᱨᱟᱭ ᱟᱨ ᱠᱟᱹᱡ ᱮᱢ ᱟᱹᱲᱤᱥ ᱧᱚᱜ ᱟᱭᱟ, ᱠᱩᱞᱤᱭᱟᱭ ᱰᱷᱮᱨ, ᱤᱱᱟᱹᱠᱷᱟᱱ ᱩᱱᱤ ᱫᱚ ᱱᱟᱦᱟᱜ ᱰᱷᱮᱨᱮᱢ ᱠᱚᱭᱮ᱾ ᱡᱟᱦᱟᱸᱭ ᱚᱞ ᱯᱟᱲᱦᱟᱣᱤᱡ᱾ ᱟᱪᱪᱷᱟ, ᱟᱪᱪᱷᱟ ᱜᱚᱢᱠᱮᱧ ᱢᱮᱱᱮᱫᱼᱟ, ᱥᱚᱨᱠᱟᱨ ᱡᱟᱦᱟᱸ ᱡᱷᱟᱲᱠᱷᱚᱸᱰ ᱥᱚᱨᱠᱟᱨ ᱢᱮᱱᱟᱭᱟ, ᱱᱤᱛᱚᱜ ᱟᱹᱰᱤ ᱥᱮᱨᱢᱟ ᱦᱩᱭᱱᱟ ᱡᱷᱟᱲᱠᱷᱚᱸᱰ ᱯᱚᱱᱚᱛ ᱵᱮᱱᱟᱣ ᱠᱟᱛᱮ, ᱟᱨ ᱟᱹᱵᱤᱱ ᱡᱟᱦᱟᱸ ᱵᱤᱱ ᱞᱟᱹᱭ ᱠᱮᱜᱼᱟ 1996 ᱨᱮ ᱱᱚᱣᱟ ᱡᱟᱦᱟᱸ ᱯᱮᱥᱟ ᱠᱟᱹᱱᱩᱱ ᱫᱚ ᱵᱮᱱᱟᱣ ᱟᱠᱟᱱᱟ᱾ ᱮᱱᱠᱷᱟᱱ ᱵᱮᱱᱟᱣ ᱟᱠᱟᱱ ᱠᱷᱟᱱ ᱱᱩᱱᱟᱹᱜ ᱫᱤᱱ ᱱᱚᱰᱮ ᱪᱮᱫ ᱮ ᱪᱤᱠᱟᱹᱭᱮᱫ ᱛᱟᱦᱮᱸᱫ ᱱᱩᱭ ᱥᱚᱨᱠᱟᱨ? ᱱᱚᱣᱟ ᱫᱚ ᱮᱠᱪᱩᱭᱟᱞ ᱫᱚ ᱦᱩᱱᱟᱹᱝ ᱱᱤᱭᱚᱢᱚᱛᱟ, ᱡᱟᱦᱟᱸ ᱨᱮ ᱦᱩᱱᱟᱹᱝ ᱟᱵᱚᱣᱟᱜ ᱨᱩᱰᱷᱤ ᱟᱨ ᱯᱨᱚᱛᱷᱟ ᱢᱮᱱᱟᱜᱼᱟ, ᱱᱚᱣᱟ ᱦᱚᱸ ᱟᱹᱭᱤᱱ ᱠᱟᱱᱟ᱾ ᱱᱚᱣᱟ ᱟᱹᱭᱤᱱ ᱦᱤᱥᱟᱹᱵ ᱛᱮ, ᱯᱷᱤᱯᱛᱷ ᱥᱤᱰᱩᱞ ᱦᱤᱥᱟᱹᱵ ᱛᱮ ᱱᱚᱰᱮ ᱫᱚ ᱦᱩᱱᱟᱹᱝ ᱠᱟᱹᱱᱩᱱ ᱫᱚ ᱵᱟᱭ ᱦᱤᱡᱩᱜᱼᱟ᱾ ᱱᱚᱰᱮ ᱫᱚ ᱠᱟᱹᱱᱩᱱ ᱵᱟᱭ ᱦᱤᱡᱩᱜᱼᱟ᱾ ᱡᱩᱫᱤ ᱠᱟᱹᱱᱩᱱᱮ ᱟᱹᱜᱩᱭᱮᱜᱼᱟ, ᱤᱱᱟᱹᱠᱷᱟᱱ ᱟᱯᱣᱟᱫ ᱟᱨ ᱩᱯᱟᱱᱛᱨᱚᱱ ᱚᱫᱷᱤᱱ ᱨᱮ, ᱟᱯᱣᱟᱫ ᱪᱮᱫ ᱠᱟᱱᱟ? ᱟᱵᱚᱣᱟᱜ ᱡᱟᱦᱟᱸ ᱜᱮ ᱱᱚᱣᱟ ᱵᱮᱵᱚᱥᱛᱷᱟ ᱢᱮᱱᱟᱜᱼᱟ, ᱱᱚᱣᱟ ᱛᱟᱵᱚᱱ ᱟᱞᱚ ᱵᱷᱟᱭᱳᱞᱮᱥᱚᱱᱚᱜ ᱢᱟ, ᱱᱚᱣᱟ ᱟᱞᱚ ᱛᱟᱵᱚᱱ ᱟᱞᱚ ᱮᱯᱷᱮᱠᱴᱚᱜ ᱢᱟ, ᱚᱱᱟ ᱚᱵᱚᱥᱛᱷᱟ ᱨᱮ ᱱᱚᱣᱟ ᱞᱟᱹᱜᱩᱜᱼᱟ᱾ ᱩᱯᱟᱱᱛᱨᱚᱱ ᱪᱮᱫ ᱠᱟᱱᱟ? ᱱᱚᱰᱮ ᱩᱯᱟᱱᱛᱨᱚᱱ ᱢᱟᱱᱮ ᱦᱟᱹᱵᱤᱡ, ᱢᱟᱱᱮ ᱚᱱᱟ ᱠᱟᱹᱱᱩᱱ ᱜᱮ ᱱᱚᱰᱮ ᱞᱟᱹᱜᱩᱜᱼᱟ, ᱡᱟᱦᱟᱸ ᱠᱟᱹᱱᱩᱱ ᱱᱚᱰᱮ ᱵᱟᱝ ᱞᱟᱹᱜᱩ ᱞᱮᱱᱠᱷᱟᱱ ᱟᱹᱰᱤᱜᱟᱱ ᱢᱟᱱᱣᱟ ᱠᱚ ᱜᱩᱡᱩᱜᱼᱟ᱾ ᱚᱱᱟ ᱚᱵᱚᱥᱛᱷᱟ ᱨᱮ ᱱᱚᱣᱟ ᱦᱩᱭᱩᱜᱼᱟ᱾ ᱟᱨ ᱟᱯᱣᱟᱫ ᱫᱚ ᱱᱚᱣᱟ ᱠᱟᱱᱟ, ᱩᱯᱟᱱᱛᱨᱚᱱ ᱢᱟᱱᱮ ᱱᱟᱦᱟᱜ ᱟᱵᱚᱣᱟᱜ ᱡᱮᱢᱚᱱ ᱱᱚᱣᱟ ᱠᱚ ᱟᱞᱚ ᱞᱚᱥᱚᱜ ᱢᱟ, ᱟᱞᱚ ᱮᱯᱷᱮᱠᱴᱚᱜ ᱢᱟ᱾ ᱟᱯᱣᱟᱫ ᱟᱨ ᱩᱯᱟᱱᱛᱨᱚᱱ᱾ ᱮᱱᱠᱷᱟᱱ ᱱᱚᱣᱟ ᱠᱟᱹᱱᱩᱱ ᱛᱟᱦᱮᱱ ᱛᱩᱞᱩᱡ ᱚᱱᱟᱛᱮ ᱵᱟᱭ ᱞᱟᱹᱜᱩᱜ ᱠᱟᱱ ᱛᱟᱦᱮᱱᱟ ᱵᱤᱦᱟᱨ ᱥᱚᱢᱚᱭ ᱨᱮ᱾ ᱵᱤᱦᱟᱨ ᱥᱚᱢᱚᱭ ᱨᱮ ᱵᱟᱭ ᱞᱟᱹᱜᱩᱜ ᱠᱟᱱ ᱛᱟᱦᱮᱱᱟ, ᱚᱱᱟᱛᱮ ᱥᱟᱞᱠᱷᱟᱱ ᱢᱩᱨᱢᱩ PIL file ᱠᱮᱫ ᱛᱮ ᱱᱟᱦᱟᱜ ᱱᱚᱣᱟ 2005 ᱨᱮ ᱚᱱᱟ ᱫᱚ ᱱᱳᱴᱤᱯᱷᱤᱠᱮᱥᱚᱱ ᱡᱟᱹᱨᱤᱭᱮᱱᱟ ᱪᱩᱱᱟᱣ ᱦᱩᱭᱩᱜ ᱞᱟᱹᱜᱤᱫ᱾ ᱩᱱ ᱡᱚᱠᱷᱚᱱ ᱚᱵᱡᱮᱠᱥᱚᱱ ᱦᱩᱭᱮᱱᱟ, ᱛᱟᱭᱱᱚᱢ ᱵᱟᱭ ᱦᱩᱭ ᱞᱮᱱᱟ᱾ 2009 ᱨᱮ ᱵᱷᱳᱴ ᱦᱩᱭᱮᱱᱟ᱾ ᱮᱱᱠᱷᱟᱱ 2009 ᱨᱮ ᱵᱷᱳᱴ ᱦᱩᱭᱮᱱ ᱠᱷᱟᱱ ᱱᱚᱣᱟ ᱫᱚ ᱛᱟᱭᱱᱚᱢ ᱟᱱᱟᱱ ᱯᱷᱟᱱᱟᱱ ᱨᱮ ᱛᱟᱭᱱᱚᱢ ᱡᱷᱟᱲᱠᱷᱚᱸᱰ ᱯᱚᱧᱪᱟᱭᱮᱛ ᱨᱟᱡᱽ ᱚᱫᱷᱤᱱᱤᱭᱚᱢ ᱢᱤᱫᱴᱤᱡ ᱯᱮᱥᱟ ᱮᱠᱴ ᱨᱮᱱᱟᱜ ᱯᱨᱟᱨᱩᱯ, ᱚᱱᱟ ᱟᱫᱷᱟᱨ ᱛᱮᱠᱚ ᱵᱮᱱᱟᱣ ᱠᱟᱛᱮ ᱠᱚ ᱵᱷᱳᱴ ᱠᱟᱜ᱾ ᱟᱨ ᱥᱮᱱᱴᱨᱟᱞ ᱨᱮᱱᱟᱜ 4,500 ᱠᱟᱨᱳᱲ ᱴᱟᱠᱟ ᱠᱚ ᱟᱹᱜᱩᱭᱮᱫ ᱛᱮᱠᱚ ᱦᱟᱹᱴᱤᱧ᱾ ᱤᱱᱟᱹᱠᱷᱟᱱ ᱱᱩᱠᱩ ᱫᱚ ᱱᱤᱛᱚᱜ ᱯᱷᱟᱭᱱᱮᱱᱥᱤᱭᱟᱞ ᱯᱟᱣᱟᱨ ᱫᱚ ᱢᱩᱠᱷᱤᱭᱟᱹ ᱫᱚ ᱵᱟᱠᱚ ᱮᱢ ᱠᱟᱣᱫᱟ᱾ ᱚᱱᱟᱛᱮ ᱥᱟᱹᱦᱤ ᱨᱩᱯ ᱛᱮ ᱵᱤᱠᱟᱥ ᱫᱚ ᱟᱵᱚ ᱵᱟᱵᱚᱱ ᱧᱟᱢᱮᱜᱼᱟ᱾ ᱢᱩᱠᱷᱤᱭᱟᱹ ᱦᱚᱸ ᱮᱡᱮᱱᱴ ᱮ ᱵᱮᱱᱟᱣ ᱟᱠᱟᱱᱟᱭ, ᱩᱱᱤ ᱦᱚᱸ ᱟᱡᱟᱜ ᱦᱤᱥᱥᱟᱭ ᱧᱟᱢᱮᱜᱼᱟᱭ᱾ ᱵᱤᱠᱟᱥ ᱦᱩᱭᱮᱱ ᱵᱟᱭ ᱦᱩᱭᱮᱱ, ᱟᱡᱟᱜ ᱫᱚ ᱛᱟᱭ ᱪᱟᱞᱟᱜ ᱠᱟᱱᱟ, ᱯᱮᱱᱥᱚᱱ ᱮ ᱧᱟᱢᱮᱜᱼᱟ᱾ ᱢᱟᱱᱫᱮ, ᱟᱠᱚ ᱢᱟᱠᱚ ᱢᱟᱱᱫᱮ ᱨᱮᱠᱚ ᱯᱷᱤᱠᱥ ᱮᱱᱟ᱾ ᱮᱱᱠᱷᱟᱱ ᱟᱵᱚ ᱫᱚ ᱟᱹᱛᱩ ᱨᱤᱱᱤᱡ ᱢᱟᱹᱡᱷᱤ ᱫᱚ ᱛᱟᱭᱱᱚᱢ ᱵᱟᱠᱚ ᱥᱟᱭᱤᱱ ᱦᱚᱪᱚᱭᱟ, ᱩᱱᱤ ᱢᱟᱹᱡᱷᱤ ᱠᱚ ᱥᱟᱭᱤᱱ ᱦᱚᱪᱚᱭᱟ ᱡᱟᱦᱟᱸᱭ ᱠᱟᱹᱡ ᱮ ᱯᱟᱲᱟᱣ ᱧᱚᱜᱟᱭ᱾ ᱮᱸᱰᱮᱠᱷᱟᱱ ᱢᱤᱫ ᱫᱷᱟᱣ, ᱢᱟᱹᱦᱱᱟᱹ ᱨᱮ ᱢᱤᱫ ᱫᱷᱟᱣ ᱜᱟᱱ ᱠᱚ ᱯᱟᱲᱟᱣ ᱦᱚᱪᱚᱭᱟ, ᱛᱟᱭᱚᱢ ᱡᱟᱦᱟᱱᱟᱜ ᱨᱮᱜᱮ ᱥᱟᱭᱤᱱ ᱠᱟᱜ ᱠᱟᱱᱟ ᱠᱚ᱾ ᱟᱪᱪᱷᱟ, ᱟᱪᱪᱷᱟ᱾ ᱦᱳᱭ᱾ ᱟᱫᱚ ᱱᱚᱜᱼᱚᱭ ᱡᱮ ᱚᱱᱮ ᱡᱮ ᱜᱨᱟᱢ ᱯᱨᱚᱫᱷᱟᱱ ᱠᱚ ᱵᱮᱱᱟᱣ ᱠᱮᱫ ᱠᱚᱣᱟ ᱵᱞᱚᱠ ᱥᱮᱫ ᱠᱷᱚᱱ, ᱟᱨᱴᱤᱯᱷᱤᱥᱤᱭᱟᱞ ᱜᱨᱟᱢ ᱯᱨᱚᱫᱷᱟᱱ, ᱟᱨ ᱟᱵᱚᱨᱮᱱ ᱱᱚᱣᱟ ᱨᱮ ᱵᱟᱠᱚ ᱚᱵᱡᱮᱠᱥᱚᱱ ᱟᱠᱟᱫᱼᱟ ᱢᱟᱦᱟᱞ, ᱡᱮ ᱱᱚᱰᱮ ᱵᱟᱢ ᱵᱮᱱᱟᱣ ᱫᱟᱲᱮᱭᱟᱜᱼᱟ, ᱵᱤᱰᱤᱳ ᱱᱚᱣᱟ ᱜᱟᱹᱞᱛᱤᱭᱮᱜᱼᱟ, ᱱᱚᱣᱟ ᱰᱤᱥᱤ ᱦᱚᱸ ᱵᱟᱠᱚ ᱠᱚᱢᱯᱞᱮᱱ ᱠᱟᱱᱟ᱾ ᱛᱚ ᱟᱹᱰᱤ ᱜᱟᱱ ᱛᱨᱩᱴᱤ ᱢᱮᱱᱟᱜᱼᱟ ᱢᱟᱹᱡᱷᱤ ᱢᱟᱦᱟᱞᱟᱜ᱾ ᱟᱫᱚ ᱪᱮᱫ ᱵᱤᱱ ᱨᱚᱲᱟ ᱡᱮ ᱵᱨᱮᱠ ᱜᱮ ᱵᱟᱠᱚ ᱞᱟᱜᱟᱣᱟ? ᱴᱷᱤᱠ ᱜᱮᱭᱟ, ᱡᱮᱛᱮᱭᱟᱜ ᱡᱚᱢᱮ ᱧᱟᱢᱮᱫ ᱠᱷᱟᱱ ᱫᱚ ᱴᱷᱤᱠ ᱜᱮᱭᱟ᱾ ᱛᱮᱦᱮᱧ ᱜᱨᱟᱢ ᱯᱨᱚᱫᱷᱟᱱ ᱟᱵᱚ ᱪᱮᱛᱟᱱ ᱨᱮᱠᱚ ᱵᱮᱱᱟᱣ ᱟᱠᱟᱫ ᱠᱚᱣᱟ, ᱛᱮᱦᱮᱧ ᱜᱨᱟᱢ ᱯᱨᱚᱫᱷᱟᱱ ᱠᱷᱤᱞᱟᱯ ᱨᱮ ᱨᱚᱲ ᱦᱚᱸ ᱵᱟᱠᱚ ᱨᱚᱲᱮᱜᱼᱟ᱾ ᱜᱨᱟᱢ ᱯᱨᱚᱫᱷᱟᱱ ᱱᱟᱹᱭ ᱪᱟᱞᱛᱟ ᱦᱟᱭ, ᱯᱟᱨᱚᱢᱯᱚᱨᱤᱠ ᱵᱮᱵᱚᱥᱛᱷᱟ ᱨᱮᱱ ᱢᱟᱹᱡᱷᱤᱭᱟᱜ ᱜᱮ ᱪᱟᱞᱟᱜᱼᱟ᱾ ᱱᱚᱣᱟ ᱠᱟᱛᱷᱟ ᱥᱴᱨᱚᱝᱞᱤ ᱯᱟᱨᱜᱟᱱᱟ ᱛᱟᱵᱚᱱ ᱵᱟᱭ ᱢᱮᱱᱮᱜᱼᱟ᱾ ᱚᱠᱚᱭ ᱨᱚᱲᱟᱭ? ᱚᱠᱚᱭ ᱨᱚᱲᱟᱭ? ᱚᱠᱚᱭ ᱥᱟᱢᱟᱝ ᱨᱮ ᱨᱚᱲᱟᱭ ᱢᱟᱥᱮ? ᱱᱚᱣᱟ ᱠᱚᱫᱚ ᱨᱚᱲ ᱫᱚᱨᱠᱟᱨᱚᱜᱼᱟ ᱱᱤᱛᱚᱜ ᱫᱚ᱾ ᱱᱚᱣᱟ ᱡᱚᱠᱷᱚᱱ ᱨᱚᱲ ᱦᱩᱭᱩᱜᱼᱟ ᱱᱤᱛᱚᱜ, ᱟᱨ ᱵᱟᱹᱵᱤᱱ ᱨᱚᱲ ᱠᱷᱟᱱ ᱫᱚ ᱩᱱᱤ ᱯᱨᱚᱫᱷᱟᱱ ᱱᱟᱦᱟᱜ ᱱᱤᱛᱚᱜ ᱱᱟᱦᱟᱜ ᱢᱟᱦᱛᱚ ᱠᱚ ᱟᱨ ᱢᱚᱱᱰᱚᱞ ᱠᱚ ᱜᱚᱯ ᱠᱚᱠᱚ ᱵᱮᱱᱟᱣ ᱟᱠᱟᱫ ᱠᱚᱣᱟ, ᱩᱱᱠᱩᱣᱟᱜ ᱦᱚᱸ ᱪᱟᱞᱟᱜ ᱛᱟᱠᱚᱣᱟ ᱱᱤᱛᱚᱜ ᱵᱷᱟᱹᱜᱤ ᱱᱟᱦᱟᱜ᱾ ᱵᱟᱹᱵᱤᱱ ᱚᱵᱡᱮᱠᱥᱚᱱ ᱟᱠᱟᱫ ᱠᱷᱟᱱ ᱱᱟᱦᱟᱜ ᱩᱱᱠᱩᱣᱟᱜ ᱦᱟᱞᱟᱜᱼᱟ᱾ ᱩᱱᱠᱩ ᱢᱟᱠᱚ ᱫᱟᱹᱵᱤᱭᱮᱫ ᱜᱮᱭᱟ, ᱟᱞᱮ ᱜᱨᱟᱢ ᱯᱨᱚᱫᱷᱟᱱ ᱠᱟᱱᱟᱞᱮ᱾ ᱡᱟᱦᱟᱸ ᱟᱹᱛᱩ ᱠᱚᱨᱮ ᱢᱮᱱᱟᱜ ᱠᱚᱣᱟ, ᱩᱱᱠᱩ, ᱟᱵᱚ ᱫᱚᱵᱚᱱ ᱢᱮᱱᱟ ᱢᱟᱹᱡᱷᱤ ᱠᱟᱱᱟ ᱵᱚᱱ᱾ ᱦᱮᱸ᱾ ᱟᱨ ᱩᱱᱠᱩ ᱥᱚᱨᱠᱟᱨ ᱯᱟᱦᱴᱟ ᱠᱷᱚᱱ ᱡᱟᱦᱟᱸ ᱤᱭᱟᱹ ᱟᱠᱟᱱᱟ, ᱚᱱᱟ ᱫᱚ ᱜᱨᱟᱢ ᱯᱨᱚᱫᱷᱟᱱ ᱧᱩᱛᱩᱢ ᱛᱮ ᱟᱹᱛᱩ ᱠᱚᱨᱮ ᱫᱚ ᱪᱟᱹᱞᱩ ᱟᱠᱟᱱᱟ᱾ ᱮᱱᱠᱷᱟᱱ ᱚᱠᱟ ᱧᱩᱛᱩᱢ ᱛᱮ ᱱᱚᱣᱟ ᱫᱚ ᱞᱟᱹᱜᱩᱜᱼᱟ? ᱜᱨᱟᱢ ᱯᱨᱚᱫᱷᱟᱱ ᱥᱮ? ᱯᱟᱨᱚᱢᱯᱚᱨᱤᱠ ᱚᱞ ᱢᱮᱱᱟᱜᱼᱟ, ᱯᱟᱨᱚᱢᱯᱚᱨᱤᱠ᱾ ᱜᱨᱟᱢ ᱯᱨᱚᱫᱷᱟᱱ᱾ ᱯᱟᱨᱚᱢᱯᱚᱨᱤᱠ ᱜᱨᱟᱢ ᱯᱨᱚᱫᱷᱟᱱ, ᱢᱟᱱᱮ ᱮᱱᱠᱷᱟᱱ ᱩᱱᱠᱩ ᱫᱚ ᱜᱨᱟᱢ ᱯᱨᱚᱫᱷᱟᱱ ᱫᱚ ᱢᱟᱲᱟᱝ ᱫᱚ ᱵᱟᱠᱚ ᱛᱟᱦᱮᱸ ᱠᱟᱱᱟ ᱫᱤᱠᱩ ᱠᱚᱫᱚ᱾ ᱩᱱᱠᱩ ᱫᱚ ᱱᱟᱦᱟᱜ ᱚᱱᱮ ᱡᱮ ᱵᱤᱰᱤᱳ ᱢᱟᱫᱽᱫᱷᱚᱢ ᱛᱮ ᱱᱟᱦᱟᱜ ᱱᱚᱣᱟ ᱱᱩᱠᱩ ᱟᱵᱚ ᱠᱚᱛᱚᱠ ᱜᱟᱱ ᱥᱚᱢᱟᱡᱽ ᱨᱮᱱ ᱞᱟᱹᱣᱲᱤᱭᱟᱹ ᱠᱚ ᱫᱟᱨᱟᱭ ᱛᱮᱜᱮ ᱱᱚᱣᱟ ᱜᱨᱟᱢ ᱯᱨᱚᱫᱷᱟᱱ ᱤᱭᱟᱹ ᱫᱚᱠᱚ ᱠᱨᱤᱭᱮᱴ ᱠᱮᱜᱼᱟ᱾ ᱟᱵᱚᱨᱮᱱ ᱥᱚᱢᱟᱡᱽ ᱨᱮᱱ ᱜᱮ ᱠᱚᱛᱚᱠ ᱜᱟᱱ ᱚᱱᱠᱟᱱ ᱵᱩᱫᱽᱫᱷᱤᱡᱤᱵᱤ ᱠᱚᱜᱮ ᱠᱚ ᱱᱚᱣᱟ ᱫᱚᱠᱚ ᱠᱚᱨᱟᱣ ᱦᱚᱪᱚ ᱠᱮᱫᱟ᱾ ᱟᱨ ᱢᱟᱲᱟᱝ ᱢᱟ ᱱᱚᱣᱟ ᱰᱮᱵᱷᱞᱚᱯᱢᱮᱱᱴ ᱯᱷᱟᱱᱰ ᱧᱩᱛᱩᱢ ᱛᱮ 50,000 ᱠᱟᱛᱮ ᱟᱛᱳ ᱨᱮ ᱦᱤᱡᱩᱜ ᱠᱟᱱ ᱛᱟᱦᱮᱱᱟ᱾ ᱤᱱᱟᱹ ᱠᱷᱟᱱ ᱵᱤᱰᱤᱳ ᱩᱱᱤ ᱠᱟᱱᱟᱢ ᱟᱱᱟᱱ ᱯᱷᱟᱱᱟᱱ ᱨᱮ ᱜᱨᱟᱢ ᱯᱨᱚᱫᱷᱟᱱᱮ 10ᱴᱤ ᱟᱛᱳ ᱠᱷᱚᱱ ᱢᱤᱫᱴᱤᱡ ᱢᱟᱹᱡᱷᱤ ᱪᱩᱱᱟᱹᱣ ᱠᱟᱫᱮᱭᱟ ᱜᱨᱟᱢ ᱯᱨᱚᱫᱷᱟᱱ᱾ ᱟᱨ ᱛᱮᱦᱮᱧ ᱦᱟᱹᱞᱤᱧ ᱚᱱᱟ ᱜᱨᱟᱢ ᱯᱨᱚᱫᱷᱟᱱ ᱩᱱᱤ ᱜᱮ ᱥᱟᱭᱤᱱ ᱠᱟᱱᱟ, ᱟᱨ ᱩᱱᱤ ᱜᱮ ᱛᱮᱦᱮᱧ ᱱᱩᱠᱩ ᱢᱩᱠᱷᱤᱭᱟᱹ ᱠᱚᱣᱟᱜ ᱥᱳᱥᱟᱞ ᱚᱰᱤᱴ ᱮ ᱥᱟᱭᱤᱱᱮᱜᱼᱟ᱾ ᱢᱟᱱᱮ ᱱᱩᱠᱩ ᱢᱟᱹᱡᱷᱤ ᱫᱚ ᱵᱟᱠᱚ ᱵᱟᱲᱟᱭᱟ, ᱱᱚᱴᱤ ᱢᱟᱹᱡᱷᱤ ᱫᱚ ᱵᱟᱠᱚ ᱵᱟᱲᱟᱭᱟ᱾ ᱩᱱᱤ ᱱᱟᱦᱟᱜ ᱵᱤᱰᱤᱳ ᱡᱟᱦᱟᱸᱭ ᱵᱮᱱᱟᱣ ᱟᱠᱟᱫᱮᱭᱟᱭ, ᱩᱱᱤ ᱯᱨᱚᱫᱷᱟᱱ ᱡᱟᱦᱟᱸᱭ ᱥᱟᱭᱤᱱ ᱠᱟᱱᱟ ᱱᱩᱠᱩᱣᱟᱜ ᱥᱳᱥᱟᱞ ᱚᱰᱤᱴ ᱨᱮ᱾ ᱡᱟᱵᱠᱤ ᱦᱩᱱᱟᱹᱝ ᱡᱚᱛᱮ ᱟᱛᱳ ᱨᱮᱱ ᱢᱟᱹᱡᱷᱤ ᱠᱚ ᱱᱚᱣᱟ ᱫᱚ ᱫᱩᱲᱩᱵ ᱠᱟᱛᱮ ᱥᱳᱥᱟᱞ ᱚᱰᱤᱴ ᱟᱠᱚ ᱟᱨ ᱚᱱᱟ ᱵᱤᱰᱤᱳ ᱟᱨ ᱰᱤᱥᱤ ᱠᱚ ᱮᱢᱟ ᱠᱤᱱᱟ᱾ ᱱᱚᱣᱟ ᱠᱟᱱᱟ᱾ ᱤᱱᱟᱹᱠᱷᱟᱱ ᱱᱚᱣᱟ ᱦᱚᱸᱛᱚ ᱵᱤᱰᱤᱳ ᱵᱟᱭ ᱞᱟᱹᱭ ᱟᱹᱵᱤᱱ ᱠᱟᱱᱟ, ᱱᱚᱣᱟ ᱠᱟᱱᱟ ᱥᱳᱥᱟᱞ ᱚᱰᱤᱴ᱾ ᱯᱨᱚᱫᱷᱟᱱ ᱴᱷᱮᱱ ᱠᱷᱚᱱ ᱠᱚᱨᱟᱣᱮᱫᱼᱟᱭ, ᱵᱤᱰᱤᱳ ᱦᱚᱸ ᱥᱟᱭᱤᱱᱮᱜᱼᱟᱭ, ᱟᱨ ᱡᱮᱛᱮ ᱦᱚᱲ ᱢᱮᱥᱟ ᱠᱟᱛᱮ ᱠᱚ ᱡᱚᱢ ᱡᱚᱝ ᱠᱟᱱᱟ᱾ ᱟᱪᱪᱷᱟ᱾ ᱟᱵᱚ ᱫᱚ ᱴᱷᱤᱠ ᱜᱮᱭᱟ᱾ ᱟᱪᱪᱷᱟ ᱜᱚᱢᱠᱮ, ᱱᱚᱣᱟ ᱮᱠᱴ ᱡᱚᱠᱷᱚᱱ ᱞᱟᱹᱜᱩᱜᱼᱟ, ᱪᱟᱹᱞᱩᱜᱼᱟ, ᱮᱱᱠᱷᱟᱱ ᱡᱟᱦᱟᱸ ᱦᱟᱥᱟ ᱠᱚ ᱟᱹᱢᱨᱟᱹᱣ ᱟᱠᱟᱫ, ᱟᱵᱚᱣᱟᱜ ᱡᱟᱦᱟᱸ ᱦᱟᱥᱟ ᱟᱹᱫᱤᱵᱟᱹᱥᱤᱭᱟᱜ ᱠᱚ ᱦᱟᱛᱟᱣ ᱟᱠᱟᱫ, ᱪᱷᱟᱹᱛᱤᱠ ᱠᱚ, ᱫᱤᱠᱩ ᱠᱚ, ᱮᱱᱠᱷᱟᱱ ᱚᱱᱟ ᱦᱟᱥᱟ ᱫᱚ ᱚᱠᱟ ᱞᱮᱠᱟ, ᱚᱱᱟ ᱫᱚ ᱧᱟᱢ ᱨᱩᱣᱟᱹᱲ ᱜᱟᱱᱚᱜᱼᱟ? ᱡᱟᱦᱟᱸ ᱠᱞᱮᱢ ᱞᱮᱠᱷᱟᱱ ᱧᱟᱢᱚᱜᱼᱟ? ᱚᱱᱟ ᱧᱟᱢ ᱨᱩᱣᱟᱹᱲ ᱠᱚ ᱜᱟᱱᱚᱜᱼᱟ᱾ ᱱᱚᱣᱟ ᱧᱟᱢ ᱨᱩᱣᱟᱹᱲ ᱠᱚ ᱜᱟᱱᱚᱜᱼᱟ᱾ ᱟᱨ ᱟᱵᱚ ᱱᱚᱣᱟ ᱞᱟᱹᱜᱤᱫ ᱟᱵᱚ ᱚᱞ ᱛᱚᱞ ᱦᱩᱭᱩᱜᱼᱟ, ᱚᱱᱟ ᱯᱨᱚᱥᱤᱰᱤᱝ ᱪᱟᱞᱟᱣ ᱦᱩᱭᱩᱜᱼᱟ, ᱮᱱᱠᱷᱟᱱ ᱵᱚᱱ ᱜᱟᱱᱟ᱾ ᱟᱪᱪᱷᱟ᱾ ᱧᱟᱢᱟᱵᱚᱱ᱾ ᱟᱫᱚ ᱟᱵᱚ ᱢᱟ ᱚᱱᱟ ᱯᱨᱚᱥᱤᱰᱤᱝ ᱢᱟ ᱵᱟᱵᱚᱱ ᱪᱟᱞᱟᱣᱮᱫ ᱫᱚ, ᱠᱳᱨᱴ ᱢᱟ ᱟᱵᱚᱣᱟᱜ ᱯᱷᱮᱵᱟᱨ ᱨᱮᱜᱮ ᱢᱮᱱᱟᱭᱟ᱾ ᱛᱮᱦᱮᱧ ᱦᱩᱱᱟᱹᱝ ᱵᱩᱞᱰᱳᱡᱟᱨ ᱫᱚ ᱦᱩᱱᱟᱹᱝ ᱟᱵᱚ ᱥᱮᱢᱟᱱᱛ ᱥᱚᱨᱮᱱ ᱫᱚ ᱨᱟᱸᱪᱤ, ᱡᱟᱢᱥᱮᱫᱽᱯᱩᱨ, ᱵᱳᱠᱟᱨᱳ, ᱫᱷᱟᱱᱵᱟᱫᱽ, ᱡᱟᱦᱟᱸ ᱛᱤᱱᱟᱹᱜ ᱡᱟᱭᱜᱟ ᱨᱮᱜᱮ ᱛᱮᱦᱮᱧ ᱱᱚᱣᱟ ᱰᱮᱢᱳᱜᱨᱟᱯᱷᱤ ᱵᱚᱫᱚᱞ ᱟᱠᱟᱱᱟ, ᱦᱩᱱᱟᱹᱝ ᱪᱟᱞᱟᱣ ᱠᱮᱭᱟ ᱦᱩᱱᱟᱹᱝ, according to Supreme Court order, P Rami Reddy judgment, 1988 Aadhaar ᱵᱮᱱᱟᱣ ᱠᱟᱛᱮ, ᱠᱳᱰ ᱚᱯᱷ ᱠᱚᱱᱴᱮᱢᱯᱴ ᱟᱫᱷᱟᱨ ᱟᱛᱮ ᱠᱚᱨᱟᱣ ᱠᱮᱭᱟ ᱦᱩᱱᱟᱹᱝ᱾ ᱥᱤᱮᱱᱴᱤ ᱮᱠᱴ ᱛᱮᱫᱚ ᱵᱟᱭ ᱨᱩᱠᱷᱟᱹᱜᱼᱟ, ᱚᱱᱟ ᱚᱱᱟ ᱨᱮ ᱮᱠᱴ ᱨᱮ ᱟᱹᱰᱤ ᱜᱟᱱ ᱵᱷᱩᱜᱟᱹᱜ ᱢᱮᱱᱟᱜᱼᱟ᱾ ᱚᱱᱟᱛᱮ ᱥᱩᱯᱨᱤᱢ ᱠᱳᱨᱴ ᱚᱨᱰᱟᱨ ᱮ ᱮᱢ ᱟᱠᱟᱫ, ᱚᱱᱟ ᱚᱨᱰᱟᱨ ᱟᱫᱷᱟᱨ ᱵᱮᱱᱟᱣ ᱠᱟᱛᱮ ᱵᱩᱞᱰᱳᱡᱟᱨ ᱪᱟᱞᱟᱣ ᱫᱟᱲᱮᱭᱟᱜᱼᱟᱭ ᱦᱩᱱᱟᱹᱝ᱾ ᱭᱩᱯᱤ ᱨᱮ ᱡᱚᱠᱷᱚᱱ ᱵᱤᱱᱟᱹ ᱚᱨᱰᱟᱨ ᱛᱮ ᱪᱟᱞᱟᱣ ᱮᱫᱟᱭ ᱥᱴᱮᱴ ᱜᱚᱵᱷᱚᱨᱱᱢᱮᱱᱴ, ᱤᱱᱟᱹᱠᱷᱟᱱ ᱱᱩᱭ ᱴᱷᱮᱱ ᱫᱚ ᱥᱩᱯᱨᱤᱢ ᱠᱳᱨᱴ ᱨᱮᱱᱟᱜ ᱚᱨᱰᱟᱨ ᱟᱫᱷᱟᱨ ᱛᱮ ᱱᱚᱰᱮ ᱫᱚ ᱦᱩᱱᱟᱹᱝ ᱟᱹᱫᱤᱵᱟᱹᱥᱤᱭᱟᱜ ᱦᱟᱥᱟ ᱡᱟᱦᱟᱸ ᱠᱮᱯᱪᱟᱨ ᱟᱠᱟᱱᱟ, ᱱᱚᱣᱟ ᱠᱚᱨᱮ ᱵᱩᱞᱰᱳᱡᱟᱨ ᱮ ᱪᱟᱞᱟᱣ ᱠᱮᱭᱟ᱾ ᱟᱨ ᱵᱟᱝᱠᱷᱟᱱ ᱫᱚ ᱦᱩᱱᱟᱹᱝ ᱱᱚᱰᱮ ᱞᱳᱠᱟᱞ ᱮᱢᱮᱞᱮ ᱟᱞᱮ ᱞᱮᱠᱟᱱ ᱠᱚ ᱵᱷᱳᱴ ᱵᱩᱞᱰᱳᱡᱟᱨ ᱤᱫᱤ ᱠᱟᱛᱮ ᱞᱮ ᱪᱟᱞᱟᱜᱼᱟ ᱦᱩᱱᱟᱹᱝ ᱞᱮ, ᱡᱮᱛᱮ ᱞᱮ ᱵᱩᱞᱰᱳᱡᱟᱨ ᱥᱚᱢᱟᱱ ᱠᱟᱜᱼᱟ ᱟᱨ ᱞᱮ ᱟᱵᱚᱣᱟᱜ ᱚᱱᱟ ᱯᱷᱞᱮᱴ ᱠᱚᱵᱚᱱ ᱠᱟᱵᱽᱡᱟ ᱠᱮᱭᱟ ᱦᱩᱱᱟᱹᱝ᱾ ᱱᱚᱣᱟ ᱦᱩᱭ ᱫᱟᱲᱮᱭᱟᱜᱼᱟ᱾ ᱟᱪᱪᱷᱟ᱾ ᱞᱮᱠᱤᱱ ᱥᱚᱨᱠᱟᱨ ᱟᱹᱵᱤᱱ ᱵᱟᱭ ᱜᱚᱲᱚ ᱟᱹᱵᱤᱱᱟ, ᱮᱢᱮᱞᱮ ᱟᱹᱵᱤᱱ ᱵᱟᱭ ᱥᱟᱯᱳᱨᱴ ᱵᱤᱱᱟ᱾ ᱟᱹᱞᱤᱧ ᱦᱩᱱᱟᱹᱝ ᱮᱢᱮᱞᱮ ᱠᱚ ᱮᱢᱯᱤ ᱠᱚᱠᱚ ᱥᱟᱯᱳᱨᱴ ᱞᱤᱧ ᱠᱷᱟᱱ ᱫᱚ ᱟᱹᱞᱤᱧ ᱫᱚ ᱵᱩᱞᱰᱳᱡᱟᱨ ᱵᱟᱹᱞᱤᱧ ᱫᱚᱦᱚ ᱠᱟᱜᱼᱟ᱾ ᱡᱮᱥᱤᱵᱤ ᱵᱟᱨᱭᱟ ᱯᱮᱭᱟ ᱞᱤᱧ ᱫᱚᱦᱚ ᱠᱟᱜᱼᱟ, ᱮᱸᱜᱟᱛᱮ 50ᱴᱤ ᱠᱚᱲᱟ ᱞᱤᱧ ᱫᱚᱦᱚ ᱠᱟᱠᱚᱣᱟ᱾ ᱫᱮᱞᱟ ᱵᱚᱱᱤᱭᱟᱹ, ᱛᱮᱦᱮᱧ ᱫᱚ ᱦᱟᱱᱟ ᱚᱲᱟᱜ ᱵᱚᱱ ᱠᱟᱵᱽᱡᱟᱭᱟ᱾ ᱟᱨ ᱯᱩᱞᱤᱥ ᱢᱮᱛᱟᱭᱟ, "ᱮᱠᱫᱚᱢ ᱱᱚᱰᱮ ᱟᱢ ᱵᱟᱢ ᱡᱚᱴᱮᱫ ᱫᱟᱲᱮᱭᱟᱠᱚᱣᱟ, ᱤᱧ ᱨᱮᱱ ᱦᱚᱲ ᱠᱟᱱᱟ ᱠᱚ᱾" ᱯᱨᱚᱴᱮᱠᱥᱚᱱ ᱠᱚ ᱮᱢᱟ ᱵᱚᱱᱟ ᱦᱩᱱᱟᱹᱝ᱾ ᱱᱚᱣᱟ ᱡᱤᱱᱤᱥ ᱵᱟᱭ ᱦᱩᱭᱩᱜ ᱠᱟᱱᱟ᱾ ᱟᱵᱚᱨᱮᱱ ᱵᱤᱫᱷᱟᱭᱚᱠ ᱟᱡ ᱜᱮ ᱢᱟᱹᱨᱩᱜ ᱡᱚᱝ ᱠᱟᱱᱟᱭ᱾ ᱢᱤᱫᱴᱤᱡ ᱜᱟᱱ ᱚᱠᱚᱭ ᱵᱤᱫᱷᱟᱭᱚᱠ ᱟᱵᱚᱣᱟᱜ ᱦᱟᱥᱟ ᱠᱚ ᱵᱟᱧᱪᱟᱣ ᱟᱠᱟᱫ, ᱢᱟᱥᱮ ᱞᱟᱹᱭ ᱵᱤᱱ? ᱥᱟᱣᱟᱞ ᱱᱚᱣᱟ ᱦᱤᱡᱩᱜ ᱠᱟᱱᱟ᱾ ᱟᱨ ᱟᱵᱚᱨᱮᱱ ᱚᱠᱚᱭ ᱠᱚᱲᱟ ᱦᱚᱸ ᱛᱮᱦᱮᱧ ᱚᱠᱟ ᱨᱮᱦᱚᱸ ᱵᱟᱠᱚ ᱥᱟᱣᱟᱞᱮᱫ ᱠᱚᱣᱟ, ᱵᱤᱫᱷᱟᱭᱚᱠ ᱟᱢ ᱫᱚ ᱪᱮᱫ ᱞᱟᱹᱜᱤᱫ? ᱚᱠᱚᱭᱟᱜ ᱦᱟᱥᱟᱢ ᱵᱟᱧᱪᱟᱣᱮᱜᱼᱟ? ᱚᱠᱚᱭ ᱵᱤᱥᱛᱷᱟᱯᱤᱛ ᱠᱷᱚᱱᱮᱢ ᱵᱟᱧᱪᱟᱣᱮ ᱠᱟᱱᱟ? ᱟᱹᱫᱤᱵᱟᱹᱥᱤ ᱜᱮᱛᱚ ᱠᱚ ᱯᱤᱴᱷᱟᱹᱣᱮᱫ ᱠᱚᱣᱟ ᱜᱚᱴᱟ᱾ ᱮᱠᱫᱚᱢ, ᱮᱠᱫᱚᱢ᱾ ᱚᱠᱚᱭ ᱵᱤᱫᱷᱟᱭᱚᱠ ᱛᱮᱦᱮᱧ ᱢᱟᱥᱮ ᱯᱟᱹᱠᱩᱲ ᱨᱮᱱᱟᱜ ᱥᱚᱢᱚᱥᱥᱟ ᱤᱫᱤ ᱠᱟᱛᱮ ᱠᱚ ᱨᱚᱲᱮᱜᱼᱟ? ᱟᱹᱰᱤ ᱪᱤᱱᱛᱟᱹ ᱨᱮᱱᱟᱜ ᱵᱤᱥᱚᱭ ᱠᱟᱱᱟ᱾ ᱟᱪᱪᱷᱟ ᱜᱚᱢᱠᱮ, ᱟᱹᱰᱤ ᱜᱮᱞᱟᱝ ᱜᱟᱞᱢᱟᱨᱟᱣ ᱠᱮᱜᱼᱟ᱾ ᱟᱫᱚ ᱰᱮᱢᱳᱜᱨᱟᱯᱷᱤ ᱡᱟᱦᱟᱸ ᱵᱤᱱ ᱞᱟᱹᱭ ᱠᱮᱜᱼᱟ, ᱚᱱᱟ ᱫᱚ ᱛᱟᱭᱚᱢ ᱛᱮᱞᱟᱝ ᱜᱟᱞᱢᱟᱨᱟᱣᱟ ᱱᱟᱜ᱾ ᱥᱟᱱᱛᱟᱞ ᱯᱟᱨᱜᱟᱱᱟ ᱨᱮ ᱡᱟᱦᱟᱸ ᱰᱮᱢᱳᱜᱨᱟᱯᱷᱤ ᱤᱫᱤ ᱠᱟᱛᱮ ᱢᱤᱫᱴᱟᱝ ᱦᱩᱞᱟᱹ ᱪᱟᱢᱠᱟ ᱥᱤᱨᱡᱟᱹᱣ ᱟᱠᱟᱱᱟ, ᱱᱚᱣᱟ ᱫᱚ ᱛᱟᱭᱚᱢ ᱵᱷᱤᱰᱤᱭᱳ ᱨᱮᱞᱟᱝ ᱜᱟᱞᱢᱟᱨᱟᱣᱟ ᱱᱟᱜ᱾ ᱮᱱᱠᱷᱟᱱ ᱢᱩᱪᱟᱹᱫ ᱨᱮ ᱟᱵᱚᱨᱮᱱ ᱦᱚᱲ ᱠᱚ, ᱟᱵᱚᱨᱮᱱ ᱢᱟᱱᱣᱟ ᱠᱚ ᱪᱮᱫ ᱫᱤᱥ ᱦᱩᱫᱤᱥ ᱵᱤᱱ ᱮᱢᱟ ᱠᱚᱣᱟ ᱱᱚᱣᱟ ᱛᱟᱞᱟᱛᱮ, ᱱᱚᱣᱟ ᱯᱮᱥᱟ ᱠᱟᱹᱱᱩᱱ ᱤᱫᱤ ᱠᱟᱛᱮ? ᱱᱚᱣᱟ ᱯᱮᱥᱟ ᱠᱟᱹᱱᱩᱱ ᱤᱫᱤ ᱠᱟᱛᱮ ᱥᱟᱱᱟᱢ ᱟᱹᱞᱤᱧ ᱡᱷᱟᱲᱠᱷᱚᱸᱰ ᱨᱮᱱ ᱥᱤᱰᱩᱞ ᱮᱨᱤᱭᱟ ᱨᱮᱱ ᱟᱵᱚ ᱟᱹᱫᱤᱢ ᱢᱟᱱᱣᱟ ᱠᱚ ᱱᱚᱣᱟ ᱜᱮ ᱟᱹᱞᱤᱧ ᱥᱟᱸᱫᱮᱥ ᱞᱤᱧ ᱮᱢᱟ ᱠᱚᱣᱟ ᱢᱤᱫᱴᱤᱡ, ᱡᱮ ᱯᱮᱥᱟ ᱠᱟᱹᱱᱩᱱ ᱡᱟᱦᱟᱸ ᱨᱩᱞᱥ ᱵᱮᱱᱟᱣ ᱟᱠᱟᱱᱟ, ᱱᱚᱣᱟ ᱨᱮ ᱟᱹᱰᱤ ᱫᱟᱲᱮ ᱢᱮᱱᱟᱜᱼᱟ᱾ ᱟᱨ ᱱᱚᱣᱟ ᱫᱟᱲᱮ ᱜᱨᱟᱢ ᱥᱚᱵᱷᱟ ᱨᱮ ᱟᱵᱚ ᱵᱚᱱ ᱧᱟᱢᱟ᱾ ᱤᱱᱟᱹ ᱯᱚᱨᱮ ᱢᱚᱦᱟᱨᱟᱥᱴᱨᱚ ᱨᱮ ᱡᱟᱦᱟᱸ ᱞᱮᱠᱟ ᱢᱟᱱᱮ ᱴᱨᱟᱭᱵᱟᱞ ᱥᱟᱵ ᱯᱞᱟᱱ ᱨᱮᱱᱟᱜ ᱯᱩᱭᱥᱟᱹ ᱠᱚ ᱰᱟᱭᱨᱮᱠᱴ ᱦᱤᱡᱩᱜ ᱠᱟᱱᱟ ᱜᱨᱟᱢ ᱥᱚᱵᱷᱟ, ᱟᱨ ᱡᱟᱦᱟᱸ ᱡᱮ ᱱᱩᱠᱩ ᱱᱟᱦᱟᱜ ᱱᱤᱛᱚᱜ ᱢᱩᱠᱷᱤᱭᱟᱹ ᱠᱚ ᱮᱢᱟᱱ ᱠᱚᱣᱟᱜ ᱡᱟᱦᱟᱸ ᱡᱮ ᱯᱚᱧᱪᱟᱭᱮᱛ ᱯᱷᱟᱱᱰ ᱢᱮᱱᱟᱜᱼᱟ 4500 ᱠᱟᱨᱳᱲ, ᱱᱚᱣᱟ ᱟᱵᱚ ᱟᱹᱛᱩ ᱨᱮ ᱦᱮᱡ ᱫᱟᱲᱮᱭᱟᱜᱼᱟ, ᱱᱚᱣᱟ ᱡᱩᱫᱤ ᱟᱵᱚ ᱵᱚᱱ ᱥᱤᱠᱷᱱᱟᱹᱛᱚᱜᱼᱟ, ᱪᱮᱸᱜᱷᱟᱜ ᱠᱷᱟᱱ, ᱟᱹᱠᱤᱞᱚᱜ ᱠᱷᱟᱱ᱾ ᱚᱱᱟᱛᱮ ᱱᱤᱦᱟᱹᱛᱤ ᱱᱚᱣᱟ ᱫᱚᱨᱠᱟᱨ ᱠᱟᱱᱟ ᱡᱮ ᱟᱹᱠᱤᱞᱚᱜ ᱟᱵᱚᱱ, ᱠᱟᱹᱡ ᱵᱚᱱ ᱥᱮᱭᱟᱱ ᱧᱚᱜᱚᱜ ᱢᱟ, ᱠᱟᱹᱡ ᱨᱚᱲ ᱟᱨ ᱚᱞ ᱵᱚᱱ ᱪᱮᱫ ᱧᱚᱜ ᱢᱟ, ᱮᱱᱠᱷᱟᱱ ᱟᱵᱚᱣᱟᱜ ᱞᱟᱦᱟᱱᱛᱤ 5 ᱥᱟᱞ ᱛᱮ ᱧᱮᱞ ᱧᱟᱢᱚᱜᱼᱟ᱾ ᱱᱚᱣᱟ ᱜᱮ ᱟᱹᱞᱤᱧ ᱥᱟᱸᱫᱮᱥ ᱞᱤᱧ ᱮᱢᱟ ᱠᱚᱣᱟ᱾ ᱮᱱᱠᱷᱟᱱ ᱟᱹᱰᱤ ᱟᱹᱰᱤ ᱥᱟᱨᱦᱟᱣ ᱜᱚᱢᱠᱮ, ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱟᱨ ᱟᱹᱞᱤᱧ ᱯᱟᱦᱴᱟ ᱠᱷᱚᱱ ᱦᱚᱸ ᱥᱟᱨᱦᱟᱣ ᱞᱤᱧ ᱪᱟᱞ ᱟᱵᱤᱱ ᱠᱟᱱᱟ᱾ ᱢᱟ ᱮᱱᱠᱷᱟᱱ ᱡᱚᱦᱟᱨ ᱜᱮ᱾ ᱡᱚᱦᱟᱨ, ᱡᱚᱦᱟᱨ ᱜᱮ ᱟᱹᱞᱤᱧ ᱯᱟᱦᱴᱟ ᱥᱮᱫ᱾